ᱛᱚᱵᱮ ᱯᱷᱨᱮᱱᱰ ᱠᱚ, ᱱᱤᱛᱚᱜ ᱟᱹᱰᱤ ᱵᱨᱮᱠᱤᱝ ᱱᱤᱭᱩᱡᱽ ᱠᱷᱚᱵᱚᱨ, ᱮᱠᱫᱚᱢ ᱱᱤᱛᱚᱜ ᱦᱟᱹᱛᱤ ᱱᱚᱣᱟ ᱠᱟᱭᱨᱟ ᱵᱟᱜᱟᱱ ᱵᱷᱤᱛᱨᱤ ᱠᱷᱚᱱᱮ ᱞᱟᱜᱟ ᱞᱮᱫ ᱞᱮᱭᱟ᱾ ᱦᱚᱲ ᱠᱚ ᱮᱠᱫᱚᱢ ᱵᱚᱛᱚᱨ ᱥᱟᱛᱞᱟᱜ ᱛᱮ ᱯᱩᱨᱟᱹ ᱮᱠᱫᱚᱢ ᱠᱷᱟᱹᱞᱤ ᱨᱟᱸᱭ ᱯᱷᱟᱸᱭ ᱰᱤᱜᱽᱞᱟᱹ ᱰᱤᱜᱽᱞᱤ ᱠᱚ ᱫᱟᱹᱲᱮᱫ ᱛᱟᱦᱮᱱ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱚᱱᱟ ᱠᱟᱭᱨᱟ ᱵᱟᱜᱟᱱ ᱵᱷᱤᱛᱨᱤ ᱞᱮ ᱵᱚᱞᱚ ᱞᱮᱱ ᱛᱟᱦᱮᱱᱟ᱾ ᱱᱤᱛᱚᱜ ᱦᱟᱹᱛᱤ ᱯᱩᱨᱟᱹ ᱮᱠᱫᱚᱢᱮ ᱞᱟᱜᱟ ᱞᱮᱫ ᱞᱮ ᱛᱟᱦᱮᱱᱚᱜ᱾ ᱡᱚᱛᱚ ᱦᱚᱲ ᱯᱩᱨᱟᱹ ᱮᱠᱫᱚᱢ ᱯᱩᱨᱟᱹ ᱫᱷᱩᱛᱤ ᱵᱷᱟᱜᱽᱣᱟ ᱵᱷᱩᱲᱩᱡ ᱠᱟᱛᱮᱱ ᱮᱠᱫᱚᱢ ᱠᱟᱭᱨᱟ ᱠᱚᱠᱚ ᱜᱚᱜ ᱠᱟᱜᱼᱟ, ᱚᱱᱟ ᱦᱟᱹᱛᱤ ᱡᱚᱢ ᱥᱟᱨᱮᱡ᱾ ᱚᱱᱟ ᱠᱚ ᱢᱮᱱᱟ, ᱚᱱᱟ ᱡᱟᱦᱟᱸᱭ ᱡᱚᱢᱟ, ᱩᱱᱤ ᱫᱚ ᱟᱹᱰᱤ ᱡᱳᱨᱮ ᱵᱷᱚᱠᱮᱲᱚᱜᱼᱟ ᱮᱠᱫᱚᱢ᱾ ᱦᱮᱸ ᱥᱮ, ᱦᱟᱹᱛᱤ ᱡᱚᱢ ᱥᱟᱨᱮᱡ ᱠᱟᱭᱨᱟ᱾ ᱦᱳᱭ, ᱡᱟᱦᱟᱸᱭ ᱡᱚᱢᱟ᱾ ତାହେଲେ ଭାଇ, ହଁ ଭାଇ, ଏଟା କଦଳୀଟା, ଏଟା ହାତୀ ଖାଇଥିଲା ନାଇଁ? ହାତୀ ଖାଇଥିଲା କଦଳୀଟା। ଆଚ୍ଛା, ବହୁତ ଆଚ୍ଛା। ନଷ୍ଟ ହେଲା ଆଜି। ବହୁତ ନଷ୍ଟ ହେଲା, ହେଁ? ଲୋକ ଦେଖିବାକୁ ବହୁତ ଆସିଛନ୍ତି। ᱟᱪᱪᱷᱟ, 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 ᱟᱪᱪᱷᱟ᱾ ᱪᱟᱹᱞᱩ ᱠᱟᱱ ᱜᱮ ᱛᱟᱞᱟᱝ ᱛᱚ ᱚᱸᱰᱮ, ᱦᱮᱸ? ଲୋକ ବହୁତ ଆସିଛନ୍ତି ଦେଖିବାକୁ ହାତୀ। ହାତୀ, ହେଁ? ତା ଦେହରେ ହାଉସ ବି ନଉଛନ୍, ମଜା ବି ନଉଛନ୍, ତାପରେ ଦୁଃଖ ବି କଥା। କଥା ବି ଅଛି, ଦୁଃଖ ବି ଅଛି ସେ ମଜା ଭିତରେ। ତାହେଲେ ହାତୀ ତ ଆମେ ଦେଖୁଛେ, ଟିକେ ହୁସିଆର କରି ଦେଖିବା କଥା ନାଇଁ? ସଞ୍ଜ ବେଳେ ଭୟ ରହୁଛି ଆଉ। ସଞ୍ଜ ବେଳେ କୁଆଡ଼େ ଯିବେ, କଣ କରିବେ, ଘର ଦୁଆର ଭାଙ୍ଗିଦେବେ ଆଉ। ଆଚ୍ଛା, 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 ଆଚ୍ଛା। ହଁ, ହାତୀ କଥା ତ କହି ହେବନି। ନାଇଁ। କେଡ଼େ ପଳେଇବେ। ଆଚ୍ଛା ଭାଇ, ତୁମେ ଆସ ଟିକେ। ବୋଲ, ବୋଲ, ବୋଲ। ᱛᱚᱵᱮ ᱯᱷᱨᱮᱱᱰ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱱᱚᱛᱮ ᱦᱚᱲ ᱠᱚᱦᱚᱸ ᱮᱠᱫᱚᱢ ᱟᱹᱰᱤ ᱵᱚᱛᱚᱨ ᱥᱟᱛᱞᱟᱜ ᱪᱟᱢᱟᱞ ᱪᱩᱢᱩᱞ ᱢᱮᱱᱟᱜ ᱠᱚ ᱛᱟᱵᱚᱱᱟ᱾ ତାହେଲେ ଏଠି ଆମର ହାତୀ କେତେ ଗୁଡ଼ା ଆସିଛନ୍ତି? ଏଇ 16। ଚାଲ, ଚାଲ, ମୟୂରଭଞ୍ଜରୁ ମାଗବୁ ହେଲା, ଯିବେ। ଆଚ୍ଛା, ଆଚ୍ଛା, ଢେର ଗା ଆସିଛନ୍ତି। ହଁ, ବହୁତ। ଲାଇନରେ ଥା। ଆଚ୍ଛା, ତାହେଲେ ଏଇଟା କେବେ ରାତିରେ ଆସିଛନ୍ ନା? ହଁ, ରାତି, କାଲି ଦିନ ବେଳରୁ 4ଟା ବେଳରୁ ଆସିଛନ୍। ଆଚ୍ଛା, ଆଚ୍ଛା, 4ଟା ବେଳୁ, ହେଁ? ମାନେ ଏଠି ତାହେଲେ ଯାହା ସୂତ୍ରରୁ ଜଣା ପଡୁଛି, କେତେ ଭିତରେ ଆସିଥିବେ? 16। 16? ଆମେ ରାତି ଗଣିଥିଲି 16। ଆଚ୍ଛା, ଆଚ୍ଛା, ଆଚ୍ଛା। 16, ହେଁ? ସେଇ ଭିତରୁ ମାନେ ଛୁଆ ପିଲା ବି ଥିବେ ବୋଧେ? ଛୁଆ ପିଲା ବି ଅଛନ୍। ᱟᱪᱪᱷᱟ, ᱟᱪᱪᱷᱟ, ᱛᱟᱦᱚᱞᱮ ᱛᱚ ᱵᱚᱦᱩᱛ ᱰᱮᱧᱡᱟᱨ ᱠᱤ ᱵᱟᱛ ᱦᱳ ᱜᱟᱭᱟ᱾ ᱛᱚᱵᱮ ᱱᱚᱜᱼᱚᱭ ᱯᱷᱨᱮᱱᱰ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱵᱤᱨᱟᱴ ᱢᱟᱨᱟᱝ ᱠᱟᱭᱨᱟ ᱵᱟᱜᱟᱱ᱾ ᱦᱚᱸ᱾ ᱱᱚᱜᱼᱚᱭ ᱛᱟᱨᱟ ᱧᱮᱞ ᱛᱟᱵᱚᱱ ᱯᱮ ᱱᱚᱰᱮ ᱮᱠᱫᱚᱢ᱾ ଇଆଡ଼େ ଦେଖ, କଦଳୀ କାନ୍ଦି ଏମିତି ଭାଙ୍ଗିଛି, ଯିଏ ପାରୁଛି ସେ ନେଇଯାଉଛି, ଏମିତି କଦଳୀ କାନ୍ଦି ଭାଙ୍ଗିଛି ଦେଖ। ᱦᱚᱸ, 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 ᱦᱚᱸ᱾ ହେଲା, ଘରକୁ ପାଇଁ ନେଇଯାଉଛି ଆମେ। ᱟᱹᱰᱤ ᱨᱟᱹᱥᱠᱟᱹ, ᱟᱹᱰᱤ ᱨᱟᱹᱥᱠᱟᱹ ᱱᱚᱣᱟ ᱫᱚ᱾ ᱨᱟᱹᱥᱠᱟᱹ ᱜᱮ ᱨᱟᱹᱥᱠᱟᱹ, ᱵᱮᱥ ᱴᱷᱤᱠ ᱨᱟᱹᱥᱠᱟᱹ, ᱛᱚ ଦୁଃଖ କେ ଦୁଃଖ, ବହୁତ ଦୁଃଖ ଗେ। ହଁ, ହଁ, ହଁ। ଏବେ ବାହାରୁଛନ୍, ଏବେ ଏ ଯେ ଲୋକ ହେଇଗଲେ, ବହୁତ ଲୋକ ହେଇଗଲେ ତ, ତାପରେ ଏବେ ବାହାରି ତ ଖୋଜୁଛନ୍ ହାତୀ ମାନେ। ᱟᱪᱪᱷᱟ, ᱟᱪᱪᱷᱟ᱾ Thank you, ᱫᱷᱚᱱᱭᱚᱵᱟᱫ᱾ ᱦᱟᱭ, ᱦᱮᱞᱳ, ᱡᱚᱦᱟᱨ ᱜᱮ᱾ ᱢᱟ ᱛᱚᱵᱮ ᱠᱷᱟᱱ ᱥᱟᱱᱟᱢ ᱜᱟᱛᱮ ᱠᱚᱜᱮ ᱤᱧ ᱥᱟᱦᱤᱞ ᱫᱟᱫᱟ ᱯᱟᱥᱴᱟ ᱥᱮᱱ ᱠᱷᱚᱱ ᱞᱟᱥᱟᱲᱦᱮᱫ ᱜᱚᱰ ᱡᱚᱦᱟᱨ᱾ ᱛᱚᱵᱮ ᱛᱮᱦᱮᱧ ᱞᱮ ᱥᱮᱴᱮᱨ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱰᱮ ᱠᱟᱭᱨᱟ ᱵᱟᱜᱟᱱ ᱢᱤᱫᱴᱟᱝ ᱢᱮᱱᱟᱜᱼᱟ᱾ ᱟᱨ ᱱᱚᱣᱟ ᱨᱮᱱᱟᱜ ᱯᱞᱮᱥ ᱫᱚ ᱛᱟᱵᱚᱱ ᱦᱩᱭᱩᱜ ᱠᱟᱱᱟ ᱵᱷᱚᱸᱡᱽ ᱫᱤᱥᱚᱢ, ᱳᱰᱤᱥᱟ ᱯᱚᱱᱚᱛ, ᱟᱵᱚ ᱥᱤᱢᱟᱹ ᱜᱟᱰᱟ ᱫᱷᱟᱨᱮ ᱨᱚᱛᱞᱟᱹ ᱥᱩᱨ᱾ ᱛᱚᱵᱮ ᱜᱟᱛᱮ ᱠᱚ, ᱯᱷᱨᱮᱱᱰ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱠᱟᱭᱨᱟ ᱵᱟᱜᱟᱱ ᱨᱮ ᱛᱮᱦᱮᱧ ᱟᱹᱰᱤ ᱜᱟᱱ ᱦᱟᱹᱛᱤ ᱠᱚ ᱥᱮᱴᱮᱨ ᱟᱠᱟᱱ ᱛᱟᱵᱚᱱᱟ᱾ ᱢᱟᱱᱮ ᱡᱟᱦᱟᱸ ᱥᱩᱛᱨᱚ ᱠᱷᱚᱱ ᱵᱟᱲᱟᱭ ᱟᱠᱟᱱᱟ, ᱦᱚᱲ ᱠᱚᱠᱚ ᱞᱟᱹᱭᱮᱫ ᱛᱟᱵᱚᱱᱟ, ᱢᱟᱱᱮ 20-25ᱴᱤ ᱠᱚ ᱦᱮᱡ ᱟᱠᱟᱱᱟ᱾ ᱛᱚᱵᱮ ᱱᱩᱭ ᱠᱮᱢᱨᱟᱢᱮᱱ ᱜᱚᱢᱠᱮ ᱛᱤᱠᱤᱱᱤᱧ ᱱᱮᱦᱚᱨ ᱠᱤᱱᱟ, ᱱᱚᱛᱮ ᱠᱟᱹᱴᱤᱡ ᱠᱤᱱ ᱫᱮᱠᱷᱟᱣ ᱧᱚᱜ ᱢᱟ ᱢᱟᱥᱮ᱾ ᱛᱚᱵᱮ ᱱᱚᱛᱮ ᱠᱟᱹᱴᱤᱡ ᱫᱮᱠᱷᱟᱣ ᱛᱟᱵᱚᱱ ᱵᱤᱱ, ᱚᱠᱟ ᱥᱮᱫ ᱨᱮ ᱦᱟᱹᱛᱤ ᱠᱚ ᱵᱚᱞᱚ ᱟᱠᱟᱱ ᱛᱟᱵᱚᱱᱟ᱾ ᱛᱚ ᱥᱩᱨ ᱢᱟ ᱦᱟᱸᱜ ᱵᱟᱞᱮ ᱥᱮᱴᱮᱨ ᱫᱟᱲᱮᱭᱟᱜ ᱠᱟᱱᱟ, ᱛᱚᱵᱮ ᱱᱚᱰᱮ ᱥᱟᱺᱜᱤᱧ ᱧᱚᱜ ᱠᱷᱚᱱ ᱜᱮ ᱧᱮᱞ ᱧᱟᱢ ᱞᱟᱜᱟᱱ ᱪᱮᱥᱴᱟᱭ ᱛᱟᱵᱚᱱ ᱯᱮ᱾ ᱦᱟᱹᱛᱤ ᱱᱚᱜᱼᱚ ᱱᱚᱛᱮ ᱨᱮ ᱢᱮᱱᱟᱜ ᱠᱚᱣᱟ᱾ ᱚᱛᱮ ᱠᱚ ᱥᱟᱲ ᱥᱚᱲᱮᱜ ᱛᱟᱵᱚᱱᱟ᱾ ᱩᱱᱤ ᱛᱟᱨᱟᱝ ᱢᱤᱫᱴᱟᱝ ᱫᱚᱭ ᱧᱮᱞ ᱧᱟᱢᱚᱜ ᱠᱟᱱ ᱜᱮᱭᱟ᱾ ᱪᱟᱭᱞᱚᱢ ᱠᱚ ᱠᱟᱹᱴᱤᱡ ᱮ ᱛᱷᱟᱯᱟ ᱛᱷᱟᱯᱤ ᱵᱟᱲᱟᱭᱮᱫᱼᱟ᱾ ᱛᱚᱵᱮ ᱯᱷᱨᱮᱱᱰ ᱠᱚ, ᱱᱚᱣᱟ ᱫᱚ ᱮᱠᱫᱚᱢ ᱟᱹᱰᱤ ᱰᱮᱧᱡᱟᱨ ᱱᱤᱭᱩᱡᱽ ᱛᱮᱦᱮᱧ ᱟᱯᱮ ᱞᱮ ᱫᱮᱠᱷᱟᱣ ᱟᱯᱮ ᱠᱟᱱᱟ᱾ ᱱᱚᱜᱼᱚᱭ ᱛᱟᱨᱟ ᱦᱟᱹᱛᱤ ᱥᱩᱨ ᱨᱮ ᱥᱮᱴᱮᱨ ᱠᱟᱛᱮᱫ ᱮᱠᱫᱚᱢ ᱱᱚᱝᱠᱟᱱᱟᱜ ᱫᱚ ᱟᱯᱮ ᱟᱞᱚᱯᱮ ᱨᱤᱯᱳᱨᱴᱤᱝ ᱛᱟᱵᱚᱱᱟ᱾ ᱱᱚᱣᱟ ᱫᱚ ᱟᱹᱰᱤ ᱰᱮᱧᱡᱟᱨ ᱨᱤᱯᱳᱨᱴᱤᱝ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱦᱟᱹᱛᱤ ᱮᱠᱫᱚᱢ ᱱᱚᱣᱟ ᱠᱟᱭᱨᱟ ᱵᱟᱜᱟᱱ ᱨᱮ ᱟᱹᱰᱤ ᱥᱟᱸᱜᱮ ᱠᱚ ᱵᱚᱞᱚ ᱟᱠᱟᱱᱟ᱾ ᱛᱚᱵᱮ ᱜᱚᱢᱠᱮ ᱠᱚ, ᱛᱮᱦᱮᱧ ᱟᱵᱚ ᱱᱚᱣᱟ ᱫᱤᱥᱚᱢ ᱨᱮ ᱦᱟᱹᱛᱤ ᱥᱮᱴᱮᱨ ᱠᱟᱛᱮᱫ ᱪᱮᱫ ᱞᱮᱠᱟ ᱯᱮ ᱵᱩᱡᱷᱟᱹᱣᱮᱫ ᱛᱟᱵᱚᱱᱟ? ᱵᱟᱨ ᱯᱮ ᱞᱟᱹᱭ ᱵᱤᱱ᱾ ᱟᱹᱰᱤ ᱵᱚᱛᱚᱨ᱾ ᱟᱪᱪᱷᱟ᱾ ᱦᱮᱸ ᱥᱮ, ᱥᱟᱞᱟᱥ ᱨᱮ ᱟᱞᱮ ᱞᱮ ᱧᱮᱞ ᱟᱱᱟ, ᱡᱟᱦᱟᱸ ᱯᱷᱚᱞ ᱨᱮ ᱟᱹᱰᱤ ᱵᱚᱛᱚᱨ ᱜᱮᱞᱮ ᱵᱩᱡᱷᱟᱹᱣᱮᱫᱼᱟ᱾ ᱦᱳᱭ, ᱦᱳᱭ᱾ ᱚᱱᱟᱛᱮ ᱟᱞᱮ ᱞᱟᱹᱜᱤᱫ ᱛᱮᱫᱚ ᱱᱟᱯᱟᱭ ᱫᱚ ᱵᱟᱝᱟ, ᱵᱟᱹᱲᱤᱡ ᱫᱷᱟᱨᱟ ᱞᱮ ᱵᱩᱡᱷᱟᱹᱣᱮᱫᱼᱟ ᱟᱞᱮ ᱫᱚ᱾ ᱟᱹᱰᱤ ᱵᱟᱹᱲᱤᱡ ᱜᱮᱥᱮ? ᱛᱟᱦᱚᱞᱮ ᱛᱮᱦᱮᱧᱟᱜ ᱡᱩᱜᱽ ᱨᱮ ᱢᱟᱱᱮ ᱵᱤᱨ ᱵᱩᱨᱩ ᱨᱮ ᱦᱟᱹᱛᱤ ᱵᱟᱝ ᱛᱟᱦᱮᱸ ᱠᱟᱛᱮᱫ ᱟᱵᱚ ᱟᱹᱛᱩ ᱴᱚᱞᱟ ᱠᱚ ᱥᱮᱴᱮᱨᱚᱜ ᱠᱟᱱᱟ, ᱚᱱᱟ ᱨᱮᱱᱟᱜ ᱠᱟᱨᱚᱱ ᱪᱮᱫ ᱛᱟᱵᱚᱱ? ᱢᱟᱥᱮ ᱞᱟᱹᱭ ᱧᱚᱜ ᱵᱤᱱ᱾ ᱢᱟᱱᱮ ᱵᱤᱨ ᱵᱩᱨᱩ ᱨᱮᱦᱚᱸ ᱠᱚ ᱞᱟᱜᱟᱭᱮᱫ ᱠᱚᱣᱟ ᱵᱟᱥᱮ? ᱡᱩᱫᱤ ᱵᱚᱱ ᱞᱟᱜᱟ ᱠᱚᱣᱟ, ᱩᱱᱠᱩ ᱚᱠᱟ ᱥᱮᱱ ᱠᱚ ᱪᱟᱞᱟᱜᱼᱟ? ᱦᱳᱭ᱾ ᱦᱮᱸ, ᱟᱹᱰᱤ ᱫᱩᱠ ᱨᱮᱱᱟᱜ ᱠᱷᱚᱵᱚᱨ᱾ ᱛᱚᱵᱮ ᱱᱚᱣᱟ ᱵᱷᱤᱰᱤᱭᱳ ᱢᱟᱫᱽᱫᱷᱚᱢ ᱛᱮᱜᱮ ᱡᱚᱛᱚ ᱦᱚᱲ ᱠᱚᱴᱷᱮᱱ ᱞᱮ ᱱᱮᱦᱚᱨᱚᱜ ᱠᱟᱱᱟ ᱡᱮ ᱵᱤᱨ ᱵᱩᱨᱩ ᱠᱷᱚᱱᱟᱜ ᱦᱟᱹᱛᱤ ᱟᱞᱚᱵᱚᱱ ᱞᱟᱜᱟ ᱠᱚᱢᱟ ᱟᱨ ᱵᱤᱨ ᱵᱩᱨᱩ ᱨᱮᱠᱚ ᱛᱟᱦᱮᱱ ᱢᱟ, ᱟᱨ ᱵᱟᱠᱷᱟᱱ ᱱᱚᱜᱼᱚ ᱱᱚᱝᱠᱟ ᱟᱵᱚ ᱟᱹᱛᱩ ᱴᱚᱞᱟ ᱥᱮᱱ ᱦᱮᱡ ᱠᱟᱛᱮᱫ ᱚᱲᱟᱜ ᱫᱩᱣᱟᱹᱨ ᱠᱚᱠᱚ ᱨᱟᱹᱯᱩᱫ ᱛᱟᱵᱚᱱᱟ, ᱦᱩᱲᱩ ᱪᱟᱣᱞᱮ ᱡᱚᱛᱚ ᱠᱚ ᱡᱚᱢ ᱪᱟᱵᱟᱭ ᱛᱟᱵᱚᱱᱟ᱾ ᱟᱨ ᱪᱮᱫ ᱵᱤᱱ ᱞᱟᱹᱭᱟ? ᱢᱟᱥᱮ ᱟᱹᱵᱤᱱ ᱵᱟᱨ ᱯᱚᱫ ᱞᱟᱹᱭ ᱵᱤᱱ ᱫᱮᱞᱟ᱾ ᱵᱟᱝᱜᱮ᱾ ଆମର ଇଆଡ଼େ ହାତୀ ଆସିକରି କେମିତି ଲାଗୁଛି? ହେଁ? କେମିତି? ଭଲ ଲାଗୁଛି ନା ଡର ଲାଗୁଛି? ଡର ଟିକେ ଲାଗୁଛି। ଡର ଲାଗୁଛି, ହେଁ? ହଁ। ଆଚ୍ଛା। ହଇ, ହଇ। ଡର ଲାଗୁଛି। ତାପରେ ଦେଖିବାକୁ ଲୋକ ବି ଆସିଛନ୍, ବହୁତ ଲୋକ ଆସିଛନ୍ ଦେଖିବାକୁ ବି। ହଁ, ହଁ, ହଁ। ତାପରେ ରାତି ଭିତରେ କଣ ହବ କି ନାଇଁ, ତାପରେ ଏଇ କଦଳୀ ବାଗାନରେ ଢୁକି ଯାଇଛି ହାତୀ। ଆଚ୍ଛା, ହାତୀ, ହେଁ? ଏଟା 20-25 ବାଗାନଟା ମାନେ ବିରାଟ ବାଗାନଟା, ବହୁତ ବଡ଼ ବାଗାନ ଏଟା। ତା 20-25ଟା ଆସିଛି। ଆଚ୍ଛା, ଆଚ୍ଛା, ଆଚ୍ଛା। ତାପରେ ରାତିର କଥା କି ହବ କି ନାଇଁ କି ଜଣା ନାହିଁ ସେ କଥା। ତାହେଲେ ଏ ପର୍ଯ୍ୟନ୍ତ ଆମର ପ୍ରଶାସନିକ ବିଭାଗରୁ କିଛି ଲୋକ ଆସିଥିଲେ ନା ନାଇଁ? ଆସିଥିଲେ, ରାତିରେ ଆସିଥିଲେ, 2:30 ବେଳେ ପଳେଇ ଯାଇଛନ୍। ଆଚ୍ଛା, ଆଚ୍ଛା, ଆଚ୍ଛା। ତାହେଲେ ସେମାନେ ଆଶ୍ୱାସନା କିଛି ଦେଇନାହାନ୍ତି ଯେ ଏମାନଙ୍କୁ କିଆଡ଼େ ମାନେ ଗତି ନା, ଗାଁ ଲୋକ ତ ଇଆଡ଼େ ଖେଦିକିରି ଆଣିଲେ, ଏଇଠି ଢୁକେଇ ଦେଲେ, ତାପରେ ତ ହଇ, ହଇ। ଆଚ୍ଛା, ଆଚ୍ଛା, ᱟᱪᱪᱷᱟ᱾ ᱛᱟᱦᱞᱮ ᱮᱴᱷᱤ ᱵᱚᱫᱷᱮ ᱢᱟᱱᱮ ᱱᱚᱰᱮ ᱡᱟᱦᱟᱸ ᱠᱟᱭᱨᱟ ᱵᱟᱜᱟᱱ ᱛᱟᱦᱮᱸ ᱠᱟᱱ ᱛᱟᱵᱚᱱᱟ, ᱛᱚᱵᱮ ᱠᱷᱚᱭ ᱠᱷᱚᱛᱤ ᱫᱚ ᱟᱹᱰᱤ ᱜᱟᱱ ᱜᱮ ᱦᱩᱭ ᱠᱟᱱᱟ ᱵᱟᱥᱮ, ᱦᱮᱸ? ᱟᱪᱪᱷᱟ, ᱟᱪᱪᱷᱟ, ᱟᱹᱰᱤ ᱦᱟᱦᱟᱲᱟ ᱱᱤᱭᱩᱡᱽ ᱛᱟᱵᱚᱱ, ᱟᱹᱰᱤ᱾ ᱦᱚ ᱵᱷᱟᱭ, ᱴᱤᱠᱮ ᱟᱥᱚ, ᱛᱩᱢᱮ ᱴᱤᱠᱮ ᱨᱤᱭᱟᱠᱥᱚᱱ ᱴᱤᱠᱮ ᱫᱤᱭᱚ᱾ ᱟᱥᱚ, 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 ᱠᱤᱪᱷᱤ ᱱᱟᱭ᱾ ᱛᱨᱟ᱾ ᱛᱚᱵᱮ ᱯᱷᱨᱮᱱᱰ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱱᱚᱰᱮ ᱢᱤᱫᱴᱟᱝ ᱟᱹᱰᱤ ᱵᱤᱨᱟᱴ ᱢᱟᱨᱟᱝ ᱠᱟᱭᱨᱟ ᱵᱟᱜᱟᱱ ᱢᱮᱱᱟᱜᱼᱟ᱾ ᱱᱚᱣᱟ ᱠᱟᱭᱨᱟ ᱵᱟᱜᱟᱱ ᱵᱷᱤᱛᱨᱤ ᱨᱮᱜᱮ ᱢᱟᱱᱮ ᱵᱩᱡᱷᱟᱹᱜ ᱠᱟᱱᱟ, ᱢᱟᱱᱮ 20-25ᱴᱤ ᱦᱟᱹᱛᱤ ᱠᱚ ᱥᱮᱴᱮᱨ ᱟᱠᱟᱱ ᱛᱟᱵᱚᱱᱟ᱾ ᱟᱹᱰᱤ ᱵᱚᱛᱚᱨ ᱨᱮᱱᱟᱜ ᱵᱮᱯᱟᱨ ᱠᱟᱱᱟ᱾ ᱛᱚᱵᱮ ᱱᱚᱣᱟ ᱠᱟᱭᱨᱟ ᱵᱟᱜᱟᱱ ᱨᱮ ᱟᱞᱮ ᱵᱚᱞᱚ ᱠᱟᱛᱮᱱ ᱟᱹᱰᱤ ᱵᱚᱛᱚᱨ ᱥᱟᱛᱞᱟᱜ ᱛᱮ ᱱᱚᱣᱟ ᱨᱤᱯᱳᱨᱴᱤᱝ ᱞᱮ ᱮᱢᱟ ᱯᱮ ᱠᱟᱱ ᱛᱟᱵᱚᱱᱟ᱾ ᱛᱚᱵᱮ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣᱮᱫ ᱛᱟᱵᱚᱱᱟ? ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣᱮᱫ ᱛᱟᱵᱚᱱᱟ? ᱞᱟᱭᱤᱠ, ᱥᱮᱭᱟᱨ, ᱠᱚᱢᱮᱱᱴ ᱟᱞᱚ ᱯᱮ ᱦᱤᱲᱤᱧ ᱛᱟᱵᱚᱱᱟ᱾ ᱟᱹᱰᱤ ᱰᱮᱧᱡᱟᱨ ᱵᱮᱯᱟᱨ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱱᱚᱰᱮ ᱵᱤᱨᱟᱴ ᱢᱟᱨᱟᱝ ᱠᱟᱭᱨᱟ ᱵᱟᱜᱟᱱ ᱠᱟᱱᱟ ᱮᱠᱫᱚᱢ᱾ ᱱᱚᱰᱮ ᱠᱷᱟᱹᱞᱤ ᱡᱚᱢ ᱛᱮᱠᱚ ᱠᱟᱪᱟ ᱵᱟᱪᱟ ᱪᱟᱵᱟ ᱟᱠᱟᱫ ᱮᱠᱫᱚᱢ᱾ ᱯᱨᱟᱭ ᱵᱩᱡᱷᱟᱹᱜ ᱠᱟᱱᱟ ᱱᱚᱰᱮᱱᱟᱜ ᱠᱟᱭᱨᱟ ᱵᱟᱜᱟᱱ ᱫᱚ ᱛᱮᱦᱮᱧ ᱥᱤᱧ ᱢᱟᱨᱥᱟᱞ ᱵᱷᱤᱛᱤᱨ ᱨᱮᱜᱮ ᱡᱚᱛᱚ ᱠᱚ ᱩᱡᱟᱹᱲ ᱪᱟᱵᱟᱭᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱱᱚᱰᱮ ᱟᱹᱰᱤ ᱡᱳᱨ ᱵᱤᱞᱤ ᱠᱟᱭᱨᱟ ᱮᱠᱫᱚᱢ᱾ ᱵᱤᱞᱤ ᱫᱚ ᱟᱹᱣᱨᱤ ᱵᱤᱞᱤᱜ ᱛᱟᱵᱚᱱᱟ, ᱮᱭ ᱵᱤᱞᱤᱜ ᱞᱟᱜᱟᱱᱚᱜ᱾ ᱡᱟᱦᱟᱸᱭ ᱠᱚ ᱡᱩᱫᱤ ᱟᱨᱦᱚᱸ ᱚᱱᱠᱟ ᱠᱟᱭᱨᱟ ᱵᱤᱞᱤ ᱡᱚᱢ ᱥᱟᱱᱟ ᱯᱮ ᱛᱟᱵᱚᱱᱟ, ᱛᱚᱵᱮ ᱦᱤᱡᱩᱜ ᱛᱟᱵᱚᱱ ᱯᱮ᱾ ᱵᱤᱨᱟᱴ ᱢᱟᱨᱟᱝ ᱱᱚᱰᱮ ᱠᱟᱭᱨᱟ ᱵᱟᱜᱟᱱ ᱵᱷᱤᱛᱨᱤ ᱨᱮ ᱟᱵᱚ ᱱᱩᱠᱩ ᱡᱟᱦᱟᱸ ᱵᱚ ᱢᱮᱛᱟ ᱠᱚᱣᱟ ᱢᱟᱨᱟᱝ ᱦᱚᱲ, ᱴᱷᱟᱹᱠᱩᱨ ᱜᱚᱢᱠᱮ ᱛᱟᱠᱚ 20-25ᱴᱤ ᱠᱚ ᱥᱮᱴᱮᱨ ᱟᱠᱟᱱᱟ᱾ ᱟᱹᱰᱤ ᱦᱟᱦᱟᱲᱟ ᱠᱟᱛᱷᱟ᱾ ᱟᱨ ᱡᱟᱦᱟᱸᱭ ᱠᱚ ᱡᱩᱫᱤ ᱱᱚᱣᱟ ᱵᱷᱤᱰᱤᱭᱳ ᱢᱟᱫᱽᱫᱷᱚᱢ ᱛᱮ ᱧᱮᱧᱮᱞ ᱥᱟᱱᱟᱭᱮᱫ ᱵᱚᱱᱟ, ᱛᱚᱵᱮ ᱱᱚᱣᱟ ᱵᱷᱤᱰᱤᱭᱳ ᱧᱮᱞ ᱠᱟᱛᱮᱱ ᱩᱥᱟᱹᱨᱟ ᱫᱷᱟᱨᱟ ᱵᱚᱱ ᱦᱤᱡᱩᱜ ᱢᱟ᱾ ᱟᱨ ᱱᱚᱰᱮ ᱱᱩᱠᱩ ᱴᱷᱟᱹᱠᱩᱨ ᱫᱚᱨᱥᱚᱱ ᱠᱟᱛᱮᱱ ᱵᱚᱱ ᱥᱮᱱᱚᱜ ᱢᱟ, ᱪᱮᱫᱟᱜ ᱥᱮ ᱱᱚᱣᱟ ᱟᱠᱟᱞ ᱥᱮᱨᱢᱟ ᱨᱮ ᱴᱷᱟᱹᱠᱩᱨ ᱫᱚᱨᱥᱚᱱ ᱫᱚ ᱟᱹᱰᱤ ᱨᱟᱹᱥᱠᱟᱹ ᱨᱮᱱᱟᱜ ᱵᱮᱯᱟᱨ ᱠᱟᱱᱟ᱾ ᱟᱫᱚ ᱚᱱᱮ ᱵᱟᱠᱚ ᱢᱮᱱᱟ ᱥᱮ, ᱵᱤᱨ ᱵᱩᱨᱩ ᱡᱩᱫᱤ ᱢᱟᱞᱚᱴᱚᱜᱼᱟ, ᱛᱚᱵᱮ ᱱᱩᱠᱩ ᱢᱟᱱᱮ ᱴᱷᱟᱹᱠᱩᱨ ᱠᱚ ᱟᱨ ᱵᱟᱝ ᱱᱩᱠᱩ ᱢᱟᱨᱟᱝ ᱦᱚᱲ ᱦᱟᱹᱛᱤ ᱠᱚᱦᱚᱸ ᱚᱠᱟ ᱥᱮᱱ ᱠᱚ ᱪᱟᱞᱟᱜᱼᱟ? ᱟᱵᱚ ᱢᱟᱹᱱᱢᱤ ᱜᱮᱵᱚᱱ ᱠᱷᱟᱨᱟᱯᱚᱜ ᱠᱟᱱᱟ ᱱᱟᱦᱟᱜ ᱡᱩᱜᱽ ᱨᱮ᱾ ᱛᱚᱵᱮ ᱯᱷᱨᱮᱱᱰ ᱠᱚ, ᱱᱤᱛᱚᱜ ᱟᱹᱰᱤ ᱵᱨᱮᱠᱤᱝ ᱱᱤᱭᱩᱡᱽ ᱠᱷᱚᱵᱚᱨ, ᱮᱠᱫᱚᱢ ᱱᱤᱛᱚᱜ ᱦᱟᱹᱛᱤ ᱱᱚᱣᱟ ᱠᱟᱭᱨᱟ ᱵᱟᱜᱟᱱ ᱵᱷᱤᱛᱨᱤ ᱠᱷᱚᱱᱮ ᱞᱟᱜᱟ ᱞᱮᱫ ᱞᱮᱭᱟ᱾ ᱦᱚᱲ ᱠᱚ ᱮᱠᱫᱚᱢ ᱵᱚᱛᱚᱨ ᱥᱟᱛᱞᱟᱜ ᱛᱮ ᱯᱩᱨᱟᱹ ᱮᱠᱫᱚᱢ ᱠᱷᱟᱹᱞᱤ ᱨᱟᱸᱭ ᱯᱷᱟᱸᱭ ᱰᱤᱜᱽᱞᱟᱹ ᱰᱤᱜᱽᱞᱤ ᱠᱚ ᱫᱟᱹᱲᱮᱫ ᱛᱟᱦᱮᱱ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱚᱱᱟ ᱠᱟᱭᱨᱟ ᱵᱟᱜᱟᱱ ᱵᱷᱤᱛᱨᱤ ᱞᱮ ᱵᱚᱞᱚ ᱞᱮᱱ ᱛᱟᱦᱮᱱᱟ᱾ ᱱᱤᱛᱚᱜ ᱦᱟᱹᱛᱤ ᱯᱩᱨᱟᱹ ᱮᱠᱫᱚᱢᱮ ᱞᱟᱜᱟ ᱞᱮᱫ ᱞᱮ ᱛᱟᱦᱮᱱᱚᱜ᱾ ᱡᱚᱛᱚ ᱦᱚᱲ ᱯᱩᱨᱟᱹ ᱮᱠᱫᱚᱢ, ᱯᱩᱨᱟᱹ ᱫᱷᱩᱛᱤ ᱵᱷᱟᱜᱽᱣᱟ ᱵᱷᱩᱲᱩᱡ ᱠᱟᱛᱮᱱ ᱮᱠᱫᱚᱢ ᱠᱟᱭᱨᱟ ᱠᱚᱠᱚ ᱜᱚᱜ ᱟᱠᱟᱫ, ᱚᱱᱟ ᱦᱟᱹᱛᱤ ᱡᱚᱢ ᱥᱟᱨᱮᱡ, ᱚᱱᱟ ᱠᱚ ᱢᱮᱱᱟ, ᱚᱱᱟ ᱡᱟᱦᱟᱸᱭ ᱡᱚᱢᱟ, ᱩᱱᱤ ᱫᱚ ᱟᱹᱰᱤ ᱡᱳᱨᱮ ᱵᱷᱚᱠᱮᱲᱚᱜᱼᱟ ᱮᱠᱫᱚᱢ᱾ ᱦᱮᱸ ᱥᱮ, ᱦᱟᱹᱛᱤ ᱡᱚᱢ ᱥᱟᱨᱮᱡ ᱠᱟᱭᱨᱟ᱾ ᱦᱳᱭ, ᱡᱟᱦᱟᱸᱭ ᱡᱚᱢᱟ᱾ ତାହେଲେ ଭାଇ, ହଁ ଭାଇ, ଏଟା କଦଳୀଟା, ଏଟା ହାତୀ ଖାଇଥିଲା ନାଇଁ? ହାତୀ ଖାଇଥିଲା କଦଳୀଟା। ଆଚ୍ଛା, ବହୁତ ନଷ୍ଟ ହେଲା ଆଜି। ବହୁତ ନଷ୍ଟ ହେଲା, ହେଁ? ଲୋକ ଦେଖିବାକୁ ବହୁତ ଆସିଛନ୍ତି। ᱟᱪᱪᱷᱟ, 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 ᱟᱪᱪᱷᱟ᱾ ᱪᱟᱹᱞᱩᱜ ᱠᱟᱱ ᱜᱮᱛᱟᱞᱟᱝ ᱛᱚ ᱚᱸᱰᱮ, ᱦᱮᱸ? ଲୋକ ବହୁତ ଆସିଛନ୍ତି ଦେଖିବାକୁ ହାତୀ। ହାତୀ, ହେଁ? ତା ଦେହରେ ହାଉସ ବି ନଉଛନ୍, ମଜା ବି ନଉଛନ୍, ତାପରେ ଦୁଃଖ ବି କଥା। କଥା ବି ଅଛି, ଦୁଃଖ ବି ଅଛି ସେ ମଜା ଭିତରେ। ତାହେଲେ ହାତୀ ତ ଆମେ ଦେଖୁଛେ, ଟିକେ ହୁସିଆର କରି ଦେଖିବା କଥା ନାଇଁ? ସଞ୍ଜ ବେଳେ ଭୟ ରହୁଛି ଆଉ। ସଞ୍ଜ ବେଳେ କୁଆଡ଼େ ଯିବେ, କଣ କରିବେ, ଘର ଦୁଆର ଭାଙ୍ଗିଦେବେ ଆଉ। ଆଚ୍ଛା, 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 ଆଚ୍ଛା। ହଁ, ହାତୀ କଥା ତ କହି ହେବନି। ନାଇଁ। କେଡ଼େ ପଳେଇବେ। ଆଚ୍ଛା ଭାଇ, ତୁମେ ଆସ ଟିକେ। ବୋଲ, ବୋଲ, ବୋଲ। ᱛᱚᱵᱮ ᱯᱷᱨᱮᱱᱰ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱱᱚᱛᱮ ᱦᱚᱲ ᱠᱚᱦᱚᱸ ᱮᱠᱫᱚᱢ ᱟᱹᱰᱤ ᱵᱚᱛᱚᱨ ᱥᱟᱛᱞᱟᱜ ᱪᱟᱢᱟᱞ ᱪᱩᱢᱩᱞ ᱢᱮᱱᱟᱜ ᱠᱚ ᱛᱟᱵᱚᱱᱟ᱾ ତାହେଲେ ଏଠି ଆମର ହାତୀ କେତେ ଗୁଡ଼ା ଆସିଛନ୍ତି? ଏଇ 16। ଚାଲ, ଚାଲ, ମୟୂରଭଞ୍ଜରୁ ମାଗବୁ ହେଲା ଯିବେ। ଆଚ୍ଛା, ଆଚ୍ଛା, ଢେର ଗେ ଆସିଛନ୍ତି। ହଁ, ବହୁତ। ଲାଇନରେ ଥା। ଆଚ୍ଛା, ତାହେଲେ ଏଇଟା କେବେ ରାତିରେ ଆସିଛନ୍ ନା? ହଁ, ରାତି, ରାତି, କାଲି ଦିନ ବେଳରୁ 4ଟା ବେଳରୁ ଆସିଛନ୍। ଆଚ୍ଛା, ଆଚ୍ଛା, 4ଟା ବେଳୁ, ହେଁ? ମାନେ ଏଠି ତାହେଲେ ଯାହା ସୂତ୍ରରୁ ଜଣା ପଡୁଛି, କେତେ ଭିତରେ ଆସିଥିବେ? 16। 16? ଆମେ ରାତି ଗଣିଥିଲି 16। ଆଚ୍ଛା, ଆଚ୍ଛା, ଆଚ୍ଛା। 16, ହେଁ? ସେଇ ଭିତରୁ ମାନେ ଛୁଆ ପିଲା ବି ଥିବେ ବୋଧେ? ଛୁଆ ପିଲା ବି ଅଛନ୍। ᱟᱪᱪᱷᱟ, ᱟᱪᱪᱷᱟ, ᱛᱟᱦᱚᱞᱮ ᱛᱚ ᱵᱚᱦᱩᱛ ᱰᱮᱧᱡᱟᱨ ᱠᱤ ᱵᱟᱛ ᱦᱚ ᱜᱟᱭᱟ᱾ ᱛᱚᱵᱮ ᱱᱚᱜᱼᱚᱭ ᱯᱷᱨᱮᱱᱰ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱵᱤᱨᱟᱴ ᱢᱟᱨᱟᱝ ᱠᱟᱭᱨᱟ ᱵᱟᱜᱟᱱ᱾ ᱦᱚᱸ᱾ ᱱᱚᱜᱼᱚᱭ ᱛᱟᱨᱟ ᱧᱮᱞ ᱛᱟᱵᱚᱱ ᱯᱮ ᱱᱚᱰᱮ ᱮᱠᱫᱚᱢ᱾ ଇଆଡ଼େ ଦେଖ, କଦଳୀ କାନ୍ଦି ଏମିତି ଭାଙ୍ଗିଛି, ଯିଏ ପାରୁଛି ସେ ନେଇଯାଉଛି, ଏମିତି କଦଳୀ କାନ୍ଦି ଭାଙ୍ଗିଛି ଦେଖ। ହଁ, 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 ହଁ। ହେଲା, ଘରକୁ ପାଇଁ ନେଇଯାଉଛି ଆମେ। ᱟᱹᱰᱤ ᱨᱟᱹᱥᱠᱟᱹ, ᱟᱹᱰᱤ ᱨᱟᱹᱥᱠᱟᱹ ᱱᱚᱣᱟ ᱫᱚ᱾ ᱨᱟᱹᱥᱠᱟᱹ ᱜᱮ ᱨᱟᱹᱥᱠᱟᱹ, ᱵᱮᱥ ᱴᱷᱤᱠ ᱨᱟᱹᱥᱠᱟᱹ᱾ ତ ଦୁଃଖ କେ ଦୁଃଖ, ବହୁତ ଦୁଃଖ ଗେ। ହଁ, ହଁ, ହଁ। ଏବେ ବାହାରୁଛନ୍, ଏବେ ଏ ଯେ ଲୋକ ହେଇଗଲେ, ବହୁତ ଲୋକ ହେଇଗଲେ ତ। ତାପରେ ଏବେ ବାହାରି ତ ଖୋଜୁଛନ୍ ହାତୀ ମାନେ। ᱟᱪᱪᱷᱟ, ᱟᱪᱪᱷᱟ᱾ Thank you, ᱫᱷᱚᱱᱭᱚᱵᱟᱫ᱾ ᱟᱹᱰᱤ ᱱᱟᱯᱟᱭ, ᱱᱩᱠᱤᱱ ᱜᱚᱢᱠᱮ ᱛᱟᱹᱠᱤᱱ ᱛᱚᱵᱮ ᱦᱟᱹᱛᱤ ᱥᱟᱨᱮᱡ ᱠᱟᱭᱨᱟ ᱠᱟᱹᱫᱷᱱᱤ ᱠᱤᱱ ᱯᱟᱲᱟᱣ ᱟᱠᱟᱱᱟ᱾ ᱟᱞᱮ ᱦᱚᱸᱞᱮ ᱟᱥᱟᱭᱮᱫ ᱜᱮ ᱛᱟᱦᱮᱱ ᱢᱤᱫᱴᱟᱝ ᱵᱟᱨᱭᱟ ᱡᱩᱫᱤ᱾ ᱛᱚᱵᱮ ᱯᱷᱨᱮᱱᱰ ᱠᱚ, ᱱᱚᱜᱼᱚ ᱱᱚᱝᱠᱟ ᱛᱚᱵᱮ ᱟᱨ ᱠᱟᱹᱴᱤᱡ ᱵᱚ ᱪᱮᱥᱴᱟᱭᱟ, ᱠᱳᱥᱤᱥᱟᱵᱚᱱ᱾ ᱟᱨ ᱱᱚᱛᱮ ᱥᱩᱨ ᱥᱮᱱ ᱥᱮᱱ ᱠᱟᱛᱮᱱ ᱦᱟᱹᱛᱤ ᱯᱩᱨᱟᱹ ᱢᱟᱱᱮ ᱥᱩᱨ ᱠᱷᱚᱱ ᱞᱮ ᱫᱮᱠᱷᱟᱣ ᱯᱮ ᱛᱟᱵᱚᱱᱟ ᱮᱠᱫᱚᱢ᱾ ᱟᱹᱰᱤ ᱵᱚᱛᱚᱨ ᱜᱮ ᱵᱩᱡᱷᱟᱹᱜ ᱠᱟᱱᱟ ᱥᱮ ᱜᱟᱛᱮ ᱠᱚ? ᱥᱩᱨ ᱪᱟᱞᱟᱜ ᱢᱩᱥᱠᱤᱞ ᱜᱮ ᱵᱩᱡᱷᱟᱹᱜ ᱠᱟᱱᱟ᱾ ᱥᱩᱨ ᱪᱟᱞᱟᱜ ᱢᱩᱥᱠᱤᱞ ᱜᱮ ᱵᱩᱡᱷᱟᱹᱜ ᱠᱟᱱᱟ᱾ ᱱᱚᱝᱠᱟᱱ ᱨᱤᱯᱳᱨᱴ ᱫᱚ ᱟᱹᱰᱤ ᱰᱮᱧᱡᱟᱨ ᱨᱤᱯᱳᱨᱴ ᱠᱟᱱᱟ ᱮᱠᱫᱚᱢ᱾ ᱮᱱᱛᱮ ᱨᱮᱦᱚᱸ ᱢᱟᱱᱮ ᱥᱩᱨ ᱧᱚᱜ ᱪᱟᱞᱟᱣ ᱞᱮᱱᱠᱷᱟᱱ ᱠᱚ ᱞᱟᱜᱟ ᱨᱩᱣᱟᱹᱲ ᱠᱟᱱᱟ ᱥᱮ᱾ ᱟᱯᱮ ᱠᱩᱥᱤ ᱨᱟᱹᱥᱠᱟᱹ ᱞᱟᱜᱟᱱ ᱛᱮ ᱟᱞᱮ ᱯᱩᱨᱟᱹ ᱥᱩᱨ, ᱤᱧ ᱢᱟ ᱮᱠᱫᱚᱢ ᱪᱟᱭᱞᱚᱢ ᱥᱩᱨ ᱫᱷᱟᱹᱵᱤᱡ ᱤᱧ ᱪᱟᱞᱟᱣ ᱞᱮᱱᱟ᱾ ᱛᱚᱵᱮ ᱡᱩᱢ ᱠᱟᱛᱮᱱ ᱞᱮ ᱫᱮᱠᱷᱟᱣᱮᱫ ᱯᱮ ᱛᱟᱦᱮᱱᱚᱜ, ᱛᱤᱱᱤᱡ ᱯᱮ ᱧᱮᱞ ᱫᱟᱲᱮᱭᱟᱫ ᱠᱚ ᱛᱟᱦᱮᱱ, ᱛᱤᱱᱤᱡ ᱵᱟᱝᱟ᱾ ᱛᱚᱵᱮ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱠᱟᱭᱨᱟ ᱵᱟᱜᱟᱱ ᱵᱷᱤᱛᱤᱨ ᱨᱮ ᱟᱹᱰᱤᱜᱟᱱ ᱦᱟᱹᱛᱤ ᱠᱚ ᱵᱚᱞᱚ ᱟᱠᱟᱱᱟ᱾ ᱛᱚᱵᱮ ᱫᱮᱞᱟ ᱵᱚᱱ ᱟᱨᱦᱚᱸ ᱢᱟᱲᱟᱝ ᱥᱮᱫᱟᱜ ᱵᱷᱤᱰᱤᱭᱳ ᱚᱱᱠᱟ ᱜᱮᱵᱚ ᱠᱚᱱᱴᱤᱱᱤᱭᱩ ᱤᱫᱤᱭᱟ᱾ ᱢᱟ ᱛᱚᱵᱮ ᱠᱷᱟᱱ ᱫᱚ᱾ ᱦᱳᱭ᱾ ରାତି କତ କରିକି ଜାଣିଛ ତ? କାଲି 4:30 ହେଇଛି ଗଲୁ। କଣ ତୁମର ଥିଲା? ତୁମର ବାଦି ଭିତରେ କି ଆମର ବାଦି ଭିତରେ ଓଠି ଓଠି ଛାଡ଼ି ଦେଇଛି। ଆକ୍ଚୁଆଲି ଦୌଡ଼ାରେ। ᱳ, ᱵᱤᱨᱟᱴ ᱢᱟᱨᱟᱝ ᱫᱤᱭᱟ᱾ ᱵᱟᱥᱮ, ᱵᱤᱨᱟᱴ ᱢᱟᱨᱟᱝ ᱫᱤᱭᱟ᱾ ᱦᱮᱸ? ᱱᱩᱭ ᱜᱮ ᱤᱭᱟᱹ ᱠᱟᱱᱟᱭ ᱵᱟᱥᱮ? ᱩᱱᱤ ᱫᱚ ᱥᱚᱸᱰᱷᱚ ᱠᱟᱱᱟᱭ᱾ ᱚᱠᱟᱭᱮᱱᱟ ᱠᱚᱭᱟ? ᱫᱟᱹᱲ ᱠᱮᱜᱼᱟ ᱠᱚ ᱩᱛᱤ ᱥᱩᱛᱤ᱾ ଜୀବନ ଚାଲିଗଲେ। ଏମନ ଜୀବନ ତୁଇ ଦୌଡ଼ି ପାରୁନି, ଛାଡ଼ବା। ବିଜୁଳି ହେଇଯାଇଛି, ମୁଁ ନାଇଁ। ନାଇଁ, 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 ପହଞ୍ଚି ପାରିବେନି। ରାସ୍ତା ପହଞ୍ଚି ପାରିବେନି। ମାଡ଼ି ଯିବେ, ଡାଇରେକ୍ଟ ମାଡ଼ି ଦିଅ। ଏ ବାବୁ, ଶୁଣ, ସେ ଭତ୍ତା ଯା 2 ପଇସା ପାଇତୁ ନି, ସେଟା ବି ମିଳିବନି, ପାଇ ଯାଇଛୁ, ଗରିବ ଶୁଣେ ଦେଖ, ଦୁରିଆ। କିଛି ହେବନି, ପଇସା ମିଳିବେ, ଯାଅ। ଆମର ବାଉଣ୍ଡ୍ରି ପାର ହେଇଯାଇଛି। ଡେଞ୍ଜର ଖବର ହୋଇଏନା। ଦୌଡ଼ି ବାହାରେ ଆମଠୁ ପାରେଇ ଆସିଲା ହାତୀଟା। ବିପଦ ତମାରୁ। ତମାରୁ ତ ବିପଦ ହେବେ। ମାଡ଼ା ନାଇଁ, ଶୁଣ, ଯଦି ଆଥରେ ଆଇଲା, ହେ, ଆଡ଼ି ରହିଲା। ଆଥରେ ଯଦି ମୁଡ଼ା ତ ଖେଦେ, ଖାଇ ଯାବ ସତବା। ଦୌଡ଼ି ଯାଇବ ତ ଦିଟା। ଦୌଡ଼ିବା। ଇଆଡ଼େ ସିଆଡ଼େ ସିଧା ଦୌଡ଼ିବାନି। ଖାନା ଆଗେ ଦୌଡ଼ିବା। ସେ ଖାନା ଆଉ ଢିପା କି କଥା, ଏ ବିଜୁଳି ଖଡ଼ିଆ ସବୁ ଅଛନ୍, ବୁଝି ପାରିଲ? ଅଶାନ୍ତି ଯେତେ ଏକ ଜାଗା ରହିବ ନା, ସବ ଏମିତି ଦୌଡ଼ା ଫୁଟା ସବ। ହଁ। ସେଠୁ ବାହାରିବାନି, ତା ବାଟ ପାନି। ହଁ, ଉଠକେ ପଛେ ବାହାରି ଆସିଥିଲା, ସବୁ। ନାଇଁ ଗୋ। ନାଇଁ, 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 ଖେଦା ଖୁଦି କଲେ ବାହାରିବେନି ହଠାତ୍। ଏକା ଦିନ ବେଳା ବାହାରିବେ ନାଇଁ। ହଁ। ରାତିରେ ଯାଇକି। ମୁଇଁ କହଡ଼, ଏ କୁମଡ଼ାରୁ ଯଦି ବମ୍ ହାବାଳି ନିଆଁ ଫିଆଁ ନିକି। ମୁଁ ଯାଉନି, ଶୁଣ ଗୋଟେ କଥା। କି ଦେଖୁ ଆର୍, ଆର୍ କି ଦେଖ। ଛୋଟ ଗାଛ, ସେ ଧାରେ ତ ଖେଦି ପାରେଇ ଦିଆ ହେଲା। ଛୋଟ ଛୋଟ ଗାଛ ଥିଲା ନା, ତ ଛୋଟ ଛୋଟ ଛା ଗାଛ। ସେଟା ଗୋଟେ ପାର୍ଟି, ଏଟା ଗୋଟେ ପାର୍ଟି। ଅଲଗା ଅଲଗା ଅଛନ୍ତି। ସେଠି କାଲ ଫରେଷ୍ଟ ଓଡ଼ିଶା ବାଲା ଖେଦି ପାରେଇ ଦେଲା ଆମର ସେଠି ଗୋଦାଧରପୁର ସେଠି। ଆର୍ ସେ ଆଗେ ସେ ଧାରେ ପାରେଇ ଦିଆ ହେଲା। ᱛᱚᱵᱮ ᱱᱚᱜᱼᱚ ᱱᱚᱝᱠᱟ ᱯᱷᱨᱮᱱᱰ ᱠᱚ, ᱟᱞᱮ ᱱᱚᱣᱟ ᱵᱤᱞᱟᱹᱛ ᱫᱤᱥᱚᱢ ᱥᱮᱱ ᱦᱟᱹᱛᱤ ᱥᱮᱴᱮᱨ ᱠᱟᱛᱮᱱ ᱟᱞᱮ ᱱᱚᱣᱟ ᱟᱹᱛᱩ ᱫᱤᱥᱚᱢ ᱦᱚᱲ ᱠᱚᱦᱚᱸ ᱟᱹᱰᱤ ᱪᱟᱢᱟᱞ ᱪᱩᱢᱩᱞ ᱜᱮ ᱢᱮᱱᱟᱜ ᱞᱮᱭᱟ᱾ ᱟᱨ ᱱᱚᱜᱼᱚ ᱱᱚᱝᱠᱟ ᱟᱞᱮ ᱱᱚᱛᱮ ᱟᱹᱰᱤ ᱥᱟᱸᱜᱮ ᱠᱚ ᱦᱮᱡ ᱟᱠᱟᱱᱟ᱾ ᱢᱮᱱᱫᱚ ᱵᱟᱝ ᱫᱚ 80-90ᱴᱤ ᱥᱮ 100ᱴᱤ ᱪᱮᱛᱟᱱ ᱦᱟᱹᱛᱤ ᱠᱚ ᱦᱮᱡ ᱟᱠᱟᱱᱟ᱾ ᱟᱨ ᱟᱞᱮ ᱱᱚᱣᱟ ᱵᱷᱚᱸᱡᱽ ᱫᱤᱥᱚᱢ ᱨᱮ ᱱᱤᱛᱚᱜ ᱟᱹᱰᱤ ᱵᱚᱛᱚᱨ ᱪᱟᱢᱟᱞ ᱪᱩᱢᱩᱞ ᱦᱚᱲ ᱠᱚ ᱢᱮᱱᱟᱜ ᱞᱮᱭᱟ᱾ ᱛᱚᱵᱮ ᱯᱨᱚᱥᱟᱥᱚᱱᱤᱠ ᱡᱩᱫᱤ ᱱᱚᱣᱟ ᱨᱮᱱᱟᱜ ᱛᱚᱫᱚᱱᱛᱚ ᱟᱹᱰᱤ ᱞᱚᱜᱚᱱᱮ ᱠᱟᱹᱢᱤ ᱦᱚᱨᱟᱭᱟ᱾